ᱯᱟᱠᱤ ᱯᱟᱹᱨᱤ, ᱤᱧ ᱴᱷᱮᱱ ᱢᱮᱱᱟᱜ ᱠᱩᱲᱤ KTM ᱜᱟᱹᱰᱤ᱾ ᱮ ᱠᱩᱲᱤ ᱯᱟᱯᱟᱠᱤ ᱯᱟᱹᱨᱤ, ᱤᱧ ᱴᱷᱮᱱ ᱢᱮᱱᱟᱜ ᱠᱩᱲᱤ KTM ᱜᱟᱹᱰᱤ᱾ ᱵᱟᱭᱤᱠ ᱥᱟᱞᱟᱜ ᱞᱩᱠ ᱤᱧᱟᱹᱜ ᱰᱤᱨᱟ ᱢᱟᱪᱷᱟ ᱠᱚᱭᱚᱜ ᱢᱮ, ᱵᱟᱭᱤᱠ ᱥᱟᱞᱟᱜ ᱞᱩᱠ ᱤᱧᱟᱹᱜ ᱰᱤᱨᱟ ᱢᱟᱪᱷᱟ ᱠᱚᱭᱚᱜ ᱢᱮ, ᱫᱤᱞᱟᱹᱧ ᱤᱫᱤ ᱢᱮᱭᱟ ᱞᱚᱝ ᱛᱚ ᱜᱟᱛᱮ ᱠᱚ, ᱡᱟᱦᱟᱸ ᱱᱤᱛ ᱜᱮ ᱱᱟᱥᱮ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱢᱚᱡᱽ ᱜᱮ ᱟᱹᱭᱠᱟᱹᱣ ᱮᱱᱟ, ᱥᱟᱶᱛᱮ ᱮᱠᱴᱤᱝ ᱦᱚᱸ ᱟᱹᱰᱤ ᱢᱚᱡᱽ ᱜᱮ ᱦᱩᱭ ᱛᱟᱦᱮᱸ ᱠᱟᱱᱟ᱾ ᱛᱚ ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱜ ᱛᱟᱦᱮᱱᱟ KTM ᱜᱟᱹᱰᱤ, ᱟᱨ ᱱᱤᱭᱟᱹ ᱫᱚ KTM ᱜᱟᱹᱰᱤ ᱦᱟᱛᱟᱣᱮᱫ ᱛᱟᱵᱚᱱᱟ, ᱡᱟᱦᱟᱸ ᱫᱚ ᱨᱳᱥᱚᱱ ᱫᱟ, ᱥᱟᱶᱛᱮ ᱯᱨᱮᱢ ᱯᱨᱚᱵᱷᱟᱭ ᱤᱫᱤᱭᱮᱫᱮ ᱠᱟᱱᱟ, ᱡᱟᱦᱟᱸ ᱫᱚ ᱫᱟᱬᱟᱱ ᱤᱫᱤᱭᱮᱫᱮ ᱠᱟᱱᱟ᱾ ᱛᱚ ᱚᱱᱠᱟ ᱥᱴᱳᱨᱤ ᱢᱮᱱᱟᱜ ᱛᱟᱵᱚᱱᱟ, ᱡᱟᱦᱟᱸ ᱫᱚ ᱥᱮᱨᱮᱧ ᱨᱮᱭᱟᱜ ᱧᱩᱛᱩᱢ ᱫᱚ ᱠᱟᱱ ᱛᱟᱵᱚᱱᱟ KTM ᱜᱟᱹᱰᱤ, ᱥᱟᱶᱛᱮ ᱞᱤᱨᱤᱠᱥ ᱫᱚ ᱥᱟᱡᱟᱣ ᱠᱟᱜ ᱛᱟᱵᱚᱱᱟ ᱨᱟᱢᱢᱚᱱ ᱴᱩᱰᱩ, ᱥᱟᱶᱛᱮ ᱠᱚᱢᱯᱳᱡᱽ ᱥᱮ ᱥᱤᱝᱜᱟᱨ ᱠᱟᱱ ᱛᱟᱵᱚᱱᱟ ᱨᱟᱡᱩ ᱥᱚᱨᱮᱱ, ᱥᱟᱶᱛᱮ ᱱᱮᱦᱟ ᱥᱚᱨᱮᱱ, ᱟᱨ ᱢᱤᱭᱩᱡᱤᱠ ᱫᱚ ᱮᱢ ᱠᱟᱫᱟ CS brother. ᱟᱨ ᱟᱹᱰᱤ ᱢᱚᱡᱽ ᱜᱮ ᱚᱸᱰᱮᱱᱟᱜ ᱵᱟᱲᱟᱭ ᱜᱮᱭᱟᱵᱚᱱ ᱢᱤᱭᱩᱡᱤᱠ ᱠᱚ ᱟᱹᱰᱤ ᱦᱮᱵᱤ ᱜᱮ ᱛᱟᱦᱮᱱᱟ᱾ ᱥᱟᱶᱛᱮ ᱦᱤᱨᱳ ᱮᱱᱰ ᱦᱤᱨᱳᱭᱤᱱ ᱫᱚ ᱢᱮᱱᱟᱜ ᱛᱟᱵᱚᱱᱟ ᱨᱳᱥᱚᱱ ᱢᱟᱨᱟᱱᱰᱤ ᱥᱟᱶᱛᱮ ᱯᱨᱮᱨᱱᱟ ᱯᱨᱚᱵᱷᱟ᱾ ᱟᱨ ᱱᱩᱭ ᱯᱨᱮᱨᱱᱟ ᱯᱨᱚᱵᱷᱟ ᱜᱮ ᱫᱮᱡᱮ ᱠᱟᱱᱟ ᱟᱭᱟᱜ KTM ᱜᱟᱹᱰᱤ ᱨᱮ, ᱟᱨ ᱯᱩᱨᱟᱹᱭ ᱜᱷᱩᱢᱟᱹ ᱟᱹᱪᱩᱨ ᱤᱫᱤ ᱠᱟᱱᱟ, ᱟᱨ ᱥᱮ ᱫᱩᱞᱟᱹᱲ ᱦᱚᱸᱭ ᱫᱩᱞᱟᱹᱲᱟᱭ ᱠᱟᱱᱟ᱾ ᱟᱨ ᱠᱮᱢᱮᱨᱟᱢᱮᱱ ᱫᱚ ᱠᱟᱱ ᱛᱟᱵᱚᱱᱟᱭ ᱯᱨᱚᱵᱷᱟᱨ ᱥᱚᱨᱠᱟᱨ, ᱥᱟᱶᱛᱮ ᱮᱰᱤᱴ ᱠᱟᱱ ᱛᱟᱵᱚᱱᱟ ᱯᱨᱚᱵᱷᱟᱨ ᱥᱚᱨᱠᱟᱨ ᱜᱮ, ᱟᱨ CC ᱠᱟᱫᱮ ᱥᱩᱵᱷᱚ, ᱥᱟᱶᱛᱮ ᱰᱟᱭᱨᱮᱠᱴᱚᱨ ᱠᱟᱱ ᱛᱟᱵᱚᱱᱟ ᱥᱤᱵᱚᱱ ᱢᱟᱨᱟᱱᱰᱤ, ᱥᱟᱶᱛᱮ ᱠᱳᱨᱤᱭᱳᱜᱨᱟᱯᱷᱟᱨ ᱫᱚ ᱠᱟᱱᱟ ᱥᱤᱵᱚᱱ ᱢᱟᱨᱟᱱᱰᱤ ᱜᱮ᱾ ᱟᱨ ᱱᱤᱭᱟᱹ ᱫᱚ ᱟᱹᱰᱤ ᱴᱟᱴᱠᱟ ᱦᱟᱸᱜ ᱭᱩᱴᱩᱵᱽ ᱪᱮᱱᱮᱞ HR Marandi production YouTube channel ᱠᱚ ᱨᱤᱞᱤᱡᱽ ᱛᱟᱵᱚᱱᱟ ᱦᱟᱸᱜ᱾ ᱛᱚ ᱡᱷᱩᱢᱠᱟ ᱫᱚ ᱟᱹᱰᱤ ᱢᱚᱡᱽ ᱜᱮ ᱡᱷᱩᱢᱠᱟ ᱠᱟᱱᱟ, ᱪᱮᱫᱟᱜ ᱥᱮ KTM ᱜᱟᱹᱰᱤ ᱱᱤᱭᱟᱹ ᱯᱨᱚᱢᱳᱥᱚᱱ ᱞᱮᱠᱟᱱ ᱵᱷᱤᱰᱤᱭᱳ ᱠᱟᱱᱟ᱾ ᱟᱨ ᱵᱟᱲᱟᱭ ᱜᱮᱭᱟᱵᱚᱱ ᱦᱳᱱᱰᱟ ᱜᱟᱹᱰᱤ ᱞᱟᱦᱟ ᱫᱚ ᱛᱟᱦᱮᱸ ᱠᱟᱱᱟ ᱪᱮᱫ ᱞᱮᱠᱟ᱾ ᱛᱚ ᱱᱩᱭ ᱦᱚᱸ ᱡᱮᱢᱚᱱ ᱱᱚᱝᱠᱟ ᱜᱮ ᱦᱟᱸᱜ ᱢᱤᱞᱤᱭᱚᱱ ᱢᱤᱞᱤᱭᱚᱱ ᱡᱮᱢᱚᱱ ᱴᱨᱮᱱᱰᱤᱝ ᱨᱮ ᱦᱤᱡᱩᱜ ᱛᱟᱵᱚᱱ ᱱᱤᱭᱟᱹ ᱵᱷᱤᱰᱤᱭᱳ, ᱱᱤᱭᱟᱹ ᱜᱤᱧ ᱟᱥᱟᱭᱮᱫ ᱠᱟᱱᱟ᱾ ᱟᱨ ᱟᱯᱮᱭᱟᱜ ᱥᱟᱯᱳᱨᱴ ᱜᱚᱲᱚ ᱟᱹᱰᱤ ᱫᱚᱨᱠᱟᱨ ᱜᱮᱭᱟ᱾ ᱛᱚ ᱱᱤᱭᱟᱹ ᱵᱷᱤᱰᱤᱭᱳ ᱡᱟᱹᱨᱩᱲ ᱧᱮᱞ ᱛᱟᱵᱚᱱ ᱯᱮ ᱦᱟᱸᱜ, ᱰᱤᱥᱠᱨᱤᱯᱥᱚᱱ ᱞᱟᱛᱟᱨ ᱨᱮ ᱯᱨᱳᱢᱳ ᱨᱮᱭᱟᱜ ᱞᱤᱝᱠ ᱤᱧ ᱫᱚᱦᱚ ᱠᱟᱜ ᱠᱟᱱᱟ᱾ ᱟᱨ HR Marandi production YouTube channel ᱦᱚᱸ ᱡᱟᱹᱨᱩᱲ ᱥᱟᱵᱥᱠᱨᱟᱭᱤᱵ ᱠᱟᱛᱟᱵᱚᱱ ᱯᱮ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱚᱱᱟ ᱦᱚᱸ ᱟᱯᱮ ᱠᱚᱢᱮᱱᱴ ᱫᱟᱨᱟᱭ ᱛᱮ ᱵᱟᱲᱟᱭ ᱦᱚᱪᱚᱧ ᱛᱟᱵᱚᱱ ᱯᱮ᱾ ᱟᱨ ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱠᱟᱛᱟᱵᱚᱱ ᱯᱮ, ᱱᱚᱝᱠᱟ ᱜᱮ ᱱᱟᱣᱟ ᱱᱟᱣᱟ ᱥᱟᱱᱛᱟᱞᱤ ᱯᱨᱳᱢᱳ ᱵᱷᱤᱰᱤᱭᱳ ᱥᱮ ᱟᱯᱰᱮᱴ ᱵᱷᱤᱰᱤᱭᱳ ᱧᱟᱢ ᱞᱟᱹᱜᱤᱫ ᱛᱮ᱾ ᱢᱟ ᱛᱚᱵᱮ ᱡᱚᱛᱚ ᱠᱚᱜᱮ ᱢᱩᱪᱟᱹᱫ ᱨᱮ ᱡᱚᱦᱟᱨ᱾ ᱫᱤᱞᱟᱹᱧ ᱤᱫᱤ ᱢᱮᱭᱟ ᱞᱚᱝ ᱰᱨᱟᱭᱤᱵᱷ ᱛᱮ᱾